ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱡᱟᱦᱮᱨ ᱵᱚᱸᱜᱟ ᱥᱟᱱᱛᱟᱲ ᱠᱚ এই অবিলম্বে দুষ্কৃতীদের গ্রেপ্তার করতে হবে। এই অবিলম্বে দুষ্কৃতীদের গ্রেপ্তার করতে হবে। এই আদিবাসীদের জাহের স্থানে হাত দেওয়া জবাব দাও। এই আদিবাসী জাহের স্থানের উপর হস্তক্ষেপ হলে সারা পুলিশ প্রশাসন জবাব দাও। ᱡᱟᱦᱮᱨ ᱵᱚᱸᱜᱟ ᱥᱟᱱᱛᱟᱲ ᱠᱚ ᱟᱫᱚ ᱵᱟᱵᱚᱱ ᱵᱟᱛᱟᱣᱟ᱾ ᱟᱹᱫᱤᱵᱟᱹᱥᱤ ᱦᱚᱲ ᱦᱚᱯᱚᱱ ᱫᱚ ᱥᱩᱠ ᱨᱮ ᱵᱟᱹᱱᱩᱜ ᱠᱚᱣᱟ᱾ ᱞᱮᱸᱫᱟ ᱴᱤᱨᱟ ᱦᱚᱲ ᱡᱮᱞᱮᱠᱟ ᱡᱟᱦᱟᱸ ᱛᱤ ᱨᱮᱜᱮ ᱠᱚ ᱡᱟᱜ ᱡᱟᱛ ᱠᱚᱠᱚᱣᱟ, ᱚᱱᱠᱟ ᱦᱟᱞᱚᱛ ᱜᱮ ᱦᱩᱭ ᱟᱠᱟᱱ ᱛᱟᱠᱚᱣᱟ ᱦᱚᱲ ᱦᱚᱯᱚᱱᱟᱜ᱾ ᱫᱮᱥ ᱫᱤᱥᱚᱢ ᱨᱮᱭᱟᱜ ᱡᱩᱫᱟᱹ ᱡᱩᱫᱟᱹ ᱴᱚᱴᱷᱟ ᱠᱷᱚᱱᱟᱜ ᱟᱸᱡᱚᱢᱚᱜ ᱠᱟᱱ ᱠᱷᱮᱨᱣᱟᱞ ᱠᱚᱣᱟᱜ ᱨᱚᱫᱚᱱ ᱟᱲᱟᱝ᱾ ᱫᱤᱱᱟᱹᱢ ᱜᱮ ᱦᱟᱱᱛᱮ ᱵᱟᱝ ᱱᱟᱛᱮ ᱠᱷᱚᱱ ᱫᱟᱞ ᱛᱚᱞ, ᱚᱲᱟᱜ ᱡᱩᱸᱰᱤ, ᱡᱟᱦᱮᱨ ᱛᱷᱟᱱ ᱨᱟᱹᱯᱩᱫ ᱮᱢᱟᱱ ᱠᱷᱚᱵᱚᱨ ᱜᱮᱢ ᱧᱟᱢᱟ᱾ ᱱᱤᱭᱟᱹ ᱪᱟᱸᱫᱚ ᱨᱮᱭᱟᱜ ᱯᱟᱨᱚᱢᱮᱱ 25 ᱢᱟᱹᱦᱤᱛ ᱦᱤᱞᱳᱜ ᱯᱚᱪᱷᱤᱢ ᱵᱟᱝᱞᱟ ᱯᱚᱱᱚᱛ ᱯᱩᱨᱩᱵ ᱵᱚᱨᱫᱷᱚᱢᱟᱱ ᱡᱮᱞᱟ ᱵᱮᱜᱽᱯᱩᱨ ᱯᱤᱲ ᱟᱣᱛᱟ ᱨᱮᱭᱟᱜ ᱪᱳᱣᱵᱷᱩᱨᱤ ᱟᱛᱳ ᱨᱮ ᱦᱤᱸᱥᱟᱹᱞᱤᱭᱟᱹ ᱠᱚ ᱟᱛᱳ ᱡᱟᱦᱮᱨ ᱠᱚ ᱨᱟᱹᱯᱩᱫ ᱪᱷᱟᱠᱟᱪᱩᱱ ᱦᱚᱴᱚ ᱟᱠᱟᱫᱟ᱾ ᱛᱟᱭᱚᱢ ᱛᱮ ᱚᱸᱰᱮᱱ ᱯᱨᱚᱥᱟᱥᱚᱱ ᱯᱟᱦᱴᱟ ᱠᱷᱚᱱᱟᱜ ᱡᱟᱦᱮᱨ ᱜᱟᱲ ᱥᱟᱹᱨᱭᱟᱹᱣ ᱨᱩᱣᱟᱹᱲ ᱥᱟᱶᱛᱮ ᱡᱟᱦᱮᱨ ᱨᱮᱱ ᱦᱟᱹᱛᱤ ᱥᱟᱫᱚᱢ ᱠᱚ ᱵᱟᱸᱠᱩᱲᱟ ᱠᱷᱚᱱ ᱠᱤᱨᱤᱧ ᱟᱹᱜᱩ ᱠᱟᱛᱮ ᱠᱚ ᱫᱚᱲᱚᱢ ᱠᱮᱫ ᱠᱚᱣᱟ᱾ ᱚᱱᱟ ᱥᱟᱶ ᱥᱟᱶᱛᱮ ᱯᱮ ᱡᱚᱱᱟ ᱢᱩᱥᱞᱟᱹ ᱠᱚ ᱮᱨᱮᱥᱴ ᱟᱠᱟᱫ ᱠᱚᱣᱟ᱾ ᱥᱟᱱᱟᱢ ᱞᱮᱠᱟᱱ ᱜᱚᱲᱚ ᱥᱚᱯᱚᱦᱚᱫ ᱨᱮᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱩᱵ ᱵᱚᱨᱫᱷᱚᱢᱟᱱ ᱡᱮᱞᱟ ᱯᱟᱨᱜᱟᱱᱟ ᱢᱟᱱᱚᱛᱟᱱ ᱵᱤᱡᱚᱭ ᱪᱚᱱᱫᱨᱚ ᱥᱚᱨᱮᱱ, ᱴᱚᱞᱞᱟᱴ ᱯᱟᱨᱜᱟᱱᱟ ᱫᱮᱵᱤ ᱢᱟᱱᱰᱤ, ᱯᱤᱨ ᱯᱟᱨᱟᱱᱤᱠ ᱠᱷᱳᱠᱚᱱ ᱥᱚᱨᱮᱱ ᱮᱢᱟᱱ ᱜᱚᱢᱠᱮ ᱠᱚ᱾ ᱪᱚᱞᱚ ᱮᱱᱠᱷᱟᱱ ᱥᱟᱶᱛᱟ ᱥᱩᱥᱟᱹᱨᱤᱭᱟᱹ ᱜᱚᱝᱜᱟᱨᱟᱢ ᱥᱚᱨᱮᱱᱟᱜ ᱢᱚᱪᱟ ᱠᱷᱚᱱ ᱚᱱᱟ ᱜᱷᱚᱴᱚᱱ ᱨᱮᱭᱟᱜ ᱠᱟᱛᱷᱟ ᱵᱚᱱ ᱟᱸᱡᱚᱢ ᱞᱮᱜᱮ᱾ ᱯᱩᱨᱵᱚ ᱵᱚᱨᱫᱷᱚᱢᱟᱱ ᱡᱮᱞᱟ ᱨᱮᱱᱟᱜ ᱠᱟᱞᱱᱟ 1 ᱱᱚᱢᱵᱚᱨ ᱢᱩᱞᱩᱠ ᱵᱮᱜᱽᱯᱩᱨ ᱯᱤᱨ ᱪᱳᱣᱜᱷᱩᱨᱤᱭᱟ ᱟᱛᱳ, ᱡᱟᱦᱟᱸ ᱢᱟᱹᱡᱷᱤ ᱵᱟᱠᱷᱳᱞ ᱨᱮ ᱯᱤᱨ ᱡᱟᱦᱮᱨ ᱥᱮ ᱫᱤᱥᱚᱢ ᱡᱟᱦᱮᱨ ᱡᱟᱦᱟᱸ ᱵᱚᱱ ᱵᱮᱱᱟᱣ ᱞᱮᱫᱟ, ᱡᱟᱦᱟᱸ ᱵᱷᱮᱥᱴᱮᱰ ᱞᱮᱱᱰ, ᱡᱟᱦᱟᱸ ᱡᱟᱦᱮᱨ, ᱱᱚᱣᱟ ᱡᱟᱦᱮᱨ ᱡᱟᱦᱟᱸ ᱥᱟᱱᱟᱢ ᱫᱤᱥᱚᱢ ᱦᱚᱲ ᱠᱷᱮᱨᱣᱟᱞ ᱵᱚᱭᱦᱟ, ᱥᱤᱠᱟᱹᱨᱤᱭᱟᱹ ᱵᱚᱭᱦᱟ ᱢᱤᱥᱨᱟ ᱠᱚᱛᱮ ᱱᱚᱣᱟ ᱡᱟᱦᱮᱨ ᱟᱵᱚ 4 ᱱᱚᱵᱷᱮᱢᱵᱚᱨ 2020 ᱨᱮ ᱱᱚᱣᱟ ᱡᱟᱦᱮᱨ ᱛᱷᱟᱱ ᱵᱮᱨᱮᱫ ᱦᱩᱭ ᱞᱮᱱᱟ᱾ ᱥᱟᱱᱟᱢ ᱫᱤᱥᱚᱢ ᱦᱚᱲᱟᱜ ᱜᱚᱲᱚ ᱜᱚᱯᱚᱲᱚ ᱛᱟᱞᱟᱛᱮ, ᱦᱩᱞᱥᱟᱹᱭ ᱛᱟᱞᱟᱛᱮ ᱱᱚᱣᱟ ᱵᱮᱱᱟᱣ ᱦᱩᱭ ᱞᱮᱱᱟ᱾ ᱫᱩᱨᱵᱷᱟᱜᱽᱜᱚ ᱵᱚᱥᱚᱛᱚ ᱛᱮᱦᱮᱧ, ᱚᱨᱛᱷᱟᱛ 21 ᱛᱟᱹᱨᱤᱠᱷ, ᱛᱮᱦᱮᱧ 25/5/2021 ᱡᱟᱦᱮᱨ ᱵᱚᱸᱜᱟ ᱡᱟᱦᱟᱸ ᱦᱩᱭ ᱞᱮᱱᱟ, ᱟᱨ ᱡᱟᱦᱮᱨ ᱵᱚᱸᱜᱟ ᱦᱚᱸ ᱟᱹᱰᱤ ᱱᱟᱭ ᱱᱟᱯᱟᱭ ᱛᱮ ᱦᱩᱭ ᱟᱠᱟᱱᱟ᱾ ᱟᱨ ᱱᱚᱣᱟ ᱠᱤᱪᱷᱩ ᱫᱩᱥᱠᱨᱤᱛᱤ ᱡᱟᱦᱟᱸᱭ ᱫᱚ ᱦᱩᱭᱩᱜ ᱠᱟᱱᱟ ᱠᱚ ᱟᱵᱚ ᱱᱩᱠᱩ ᱠᱷᱮᱨᱣᱟᱞ ᱨᱮᱱ ᱡᱟᱦᱟᱸᱭ ᱫᱚ ᱢᱤᱨᱡᱟᱯᱷᱚᱨ, ᱡᱟᱦᱟᱸᱭ ᱢᱮᱱᱟᱭᱟ ᱨᱚᱵᱤᱞᱟᱞ ᱦᱟᱸᱥᱫᱟ, ᱥᱤᱛᱟᱹᱢᱚᱱᱤ ᱦᱟᱸᱥᱫᱟ, ᱟᱨ ᱚᱱᱟ ᱥᱟᱶᱛᱮ ᱵᱟᱵᱞᱩ ᱢᱟᱱᱰᱤ, ᱵᱟᱵᱞᱩ ᱢᱩᱨᱢᱩ, ᱚᱱᱟ ᱥᱟᱶᱛᱮ ᱢᱤᱨᱡᱟᱯᱷᱚᱨ ᱠᱷᱟᱹᱛᱤᱨ, ᱟᱨ ᱚᱱᱟ ᱥᱟᱶᱛᱮ ᱡᱟᱠᱤᱨ ᱥᱮᱠᱷ, ᱡᱟᱦᱟᱸ ᱜᱳᱞᱟᱯ ᱥᱮᱠᱷ, ᱚᱱᱟ ᱥᱟᱶᱛᱮ ᱦᱩᱭᱩᱜ ᱠᱟᱱᱟ ᱢᱤᱱᱴᱩ ᱥᱮᱠᱷ ᱟᱨ ᱠᱷᱳᱠᱚᱱ ᱥᱮᱠᱷ, ᱱᱩᱠᱩ ᱠᱚᱣᱟᱜ ᱩᱫᱽᱫᱳᱠᱛᱟ ᱫᱟᱨᱟᱭ ᱛᱮ ᱛᱮᱦᱮᱧ ᱟᱵᱚᱣᱟᱜ ᱫᱷᱚᱨᱚᱢ ᱜᱟᱲ ᱡᱟᱦᱮᱨ ᱥᱛᱷᱟᱱ ᱛᱮᱦᱮᱧ ᱠᱚ ᱨᱟᱹᱯᱩᱫ ᱟᱠᱟᱫᱟ ᱟᱨ ᱱᱚᱣᱟ ᱠᱚ ᱥᱤ ᱞᱚᱴᱚᱢ ᱟᱠᱟᱫᱟ᱾ ᱚᱱᱟ ᱫᱩᱠ ᱨᱮᱱᱟᱜ ᱠᱟᱛᱷᱟ᱾ ᱟᱫᱚ ᱚᱱᱟ ᱠᱷᱟᱹᱛᱤᱨ ᱛᱮ ᱛᱮᱦᱮᱧ ᱵᱮᱜᱽᱯᱩᱨ ᱯᱤᱲ ᱥᱮ ᱱᱚᱣᱟ ᱠᱟᱞᱱᱟ 1 ᱮᱵᱚᱝ ᱠᱟᱞᱱᱟ 2 ᱱᱚᱢᱵᱚᱨ ᱢᱩᱞᱩᱠ ᱠᱷᱚᱱ ᱥᱟᱱᱟᱢ ᱠᱷᱮᱨᱣᱟᱞ ᱠᱚᱠᱚ ᱦᱮᱡ ᱥᱮᱴᱮᱨ ᱟᱠᱟᱱᱟ᱾ ᱟᱭᱳ ᱦᱚᱲ, ᱵᱟᱵᱟ ᱦᱚᱲ ᱠᱚ ᱱᱚᱣᱟ ᱯᱨᱚᱛᱤᱵᱟᱫ ᱯᱚᱨᱤᱥᱛᱷᱤᱛᱤ ᱥᱣᱚᱨᱩᱯ ᱮᱵᱚᱝ ᱱᱚᱣᱟ ᱦᱮᱡ ᱠᱟᱛᱮ ᱱᱚᱣᱟ ᱡᱟᱦᱮᱨ ᱛᱷᱟᱱ ᱠᱚ ᱡᱟᱦᱟᱸ ᱠᱚ ᱥᱤ ᱞᱚᱴᱚᱢ ᱞᱮᱫᱟ, ᱟᱵᱚᱨᱮᱱ ᱯᱨᱚᱥᱟᱥᱚᱱ ᱠᱟᱞᱱᱟ ᱯᱩᱞᱤᱥ ᱥᱴᱮᱥᱚᱱ ᱯᱟᱦᱴᱟ ᱠᱷᱚᱱ ᱩᱱᱤ ᱵᱚᱲᱚ ᱵᱟᱵᱩᱣᱟᱜ ᱩᱫᱽᱫᱳᱜᱽ ᱛᱮ ᱚᱱᱟ ᱡᱟᱦᱮᱨ ᱛᱷᱟᱱ ᱟᱵᱟᱨ ᱢᱮᱨᱟᱢᱚᱛᱤ ᱦᱩᱭ ᱟᱠᱟᱱᱟ᱾ ᱟᱨ ᱢᱮᱨᱟᱢᱚᱛᱤ ᱦᱩᱭ ᱠᱟᱛᱮ ᱟᱵᱚ ᱠᱷᱮᱨᱣᱟᱞ ᱵᱚᱭᱦᱟ ᱠᱚᱣᱟᱜ ᱦᱩᱞᱥᱟᱹᱭ ᱛᱟᱞᱟᱛᱮ ᱟᱨ ᱱᱚᱣᱟ ᱢᱮᱨᱟᱢᱚᱛᱤ ᱦᱩᱭ ᱟᱠᱟᱱᱟ᱾ ᱟᱨ ᱵᱚᱲᱚ ᱵᱟᱵᱩ ᱦᱚᱸ ᱟᱥᱥᱟᱥ ᱮ ᱮᱢ ᱟᱠᱟᱫ ᱵᱚᱱᱟᱭ ᱡᱮ ᱱᱚᱣᱟ ᱡᱟᱦᱮᱨ ᱜᱟᱲ ᱫᱚ ᱟᱡ ᱦᱚᱸ ᱵᱷᱟᱜᱮ ᱴᱷᱤᱠ ᱠᱚᱝᱠᱨᱤᱴ ᱮ ᱚᱱᱟ ᱵᱮᱫᱤ ᱵᱮᱱᱟᱣ ᱦᱚᱪᱚᱭᱟᱭ, ᱟᱭᱟᱜ ᱱᱚᱣᱟ ᱠᱟᱛᱷᱟᱭ ᱨᱚᱲ ᱟᱠᱟᱫᱟᱭ᱾ ᱟᱫᱚ ᱚᱱᱟ ᱠᱷᱟᱹᱛᱤᱨ ᱛᱮ ᱟᱵᱚ ᱠᱷᱮᱨᱣᱟᱞ ᱠᱚ ᱛᱮᱦᱮᱧ ᱵᱚᱱ ᱵᱩᱡᱷᱟᱹᱣᱮᱫ ᱜᱮᱭᱟ, ᱟᱵᱚᱨᱮᱱ ᱥᱟᱱᱛᱟᱲ ᱜᱮ ᱟᱵᱚᱨᱮᱱ ᱥᱟᱱᱛᱟᱲᱟᱜ ᱵᱤᱨᱳᱫᱷᱟᱨᱤ ᱥᱮ ᱥᱚᱢᱟᱡᱽ ᱨᱮᱱ ᱦᱩᱛᱤ ᱠᱟᱱᱟ ᱠᱚ, ᱢᱤᱨᱡᱟᱯᱷᱚᱨ ᱠᱟᱱᱟ ᱠᱚ᱾ ᱱᱩᱠᱩ ᱥᱟᱱᱛᱟᱲ ᱠᱚ ᱩᱭᱦᱟᱹᱨ ᱠᱟᱠᱚ ᱯᱮ, ᱪᱤᱱᱦᱟᱹᱣ ᱠᱟᱠᱚ ᱯᱮ᱾ ᱟᱨ ᱱᱩᱠᱩ ᱠᱚ ᱠᱷᱟᱹᱛᱤᱨ ᱛᱮᱜᱮ ᱛᱮᱦᱮᱧ ᱟᱵᱚᱣᱟᱜ ᱫᱷᱚᱨᱚᱢ ᱜᱟᱲ ᱡᱟᱦᱮᱨ ᱛᱷᱟᱱ ᱛᱮᱦᱮᱧ ᱠᱚ ᱥᱤ ᱞᱚᱴᱚᱢ ᱟᱠᱟᱫᱟ᱾ ᱚᱱᱟᱛᱮ ᱫᱩᱠ ᱫᱚ ᱠᱟᱛᱷᱟ ᱛᱮᱦᱮᱧ ᱠᱷᱚᱱ ᱱᱚᱣᱟ ᱜᱮ ᱞᱟᱹᱭ ᱥᱚᱫᱚᱨᱚᱜ ᱠᱟᱱᱟ, ᱥᱟᱱᱛᱟᱲ ᱠᱚ ᱦᱩᱞᱥᱟᱹᱭᱚᱜ ᱛᱟᱵᱚᱱ ᱯᱮ, ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱪᱮᱸᱜᱷᱟᱜ ᱟᱵᱚᱱ, ᱪᱮᱸᱜᱷᱟᱜ ᱟᱵᱚᱱ᱾ ᱡᱟᱭᱦᱳᱠ, ᱢᱟ ᱱᱚᱣᱟ ᱛᱮᱦᱮᱧ ᱱᱚᱣᱟ ᱡᱟᱦᱮᱨ ᱵᱚᱸᱜᱟ ᱥᱟᱱᱛᱟᱲ ᱠᱚ, ᱡᱟᱦᱮᱨ ᱵᱚᱸᱜᱟ ᱥᱟᱱᱛᱟᱲ ᱠᱚ᱾ ᱟᱭᱢᱟ ᱫᱤᱱ ᱠᱷᱚᱱ ᱜᱮ ᱥᱳᱥᱟᱞ ᱢᱤᱰᱤᱭᱟ ᱨᱮ ᱥᱚᱝᱜᱤᱛᱟ ᱥᱚᱨᱮᱱᱟᱜ ᱠᱟᱛᱷᱟ ᱫᱚ ᱯᱟᱥᱱᱟᱣ ᱦᱤᱡᱩᱜ ᱠᱟᱱᱟ᱾ ᱢᱤᱫ ᱤᱱᱴᱟᱨᱱᱮᱥᱱᱟᱞ ᱯᱷᱩᱴᱵᱚᱞ ᱠᱷᱮᱞᱳᱰᱤᱭᱟᱹ ᱦᱩᱭ ᱠᱟᱛᱮ ᱦᱚᱸ ᱛᱟᱭᱚᱢ ᱫᱟᱨᱟᱢ ᱡᱤᱭᱚᱱ ᱨᱮ ᱤᱸᱴ ᱵᱷᱟᱴᱟ ᱨᱮ ᱱᱟᱞᱦᱟ ᱟᱹᱥᱩᱞᱚᱜ ᱨᱮᱭᱟᱜ ᱠᱷᱚᱵᱚᱨ ᱦᱚᱸ ᱜᱚᱴᱟ ᱜᱮ ᱯᱟᱥᱱᱟᱣ ᱟᱠᱟᱱᱟ᱾ ᱠᱮᱱᱫᱨᱤᱭᱚ ᱥᱚᱨᱠᱟᱨ ᱨᱮᱱ ᱠᱷᱮᱞᱳᱰ ᱢᱚᱱᱛᱨᱤ ᱠᱤᱨᱮᱱ ᱨᱤᱡᱤᱡᱩ ᱯᱳᱭᱞᱳ ᱛᱮ ᱥᱚᱝᱜᱤᱛᱟ ᱠᱟᱹᱣᱰᱤ ᱜᱚᱲᱚ ᱥᱚᱯᱚᱦᱚᱫ ᱨᱮᱭᱟᱜ ᱠᱟᱛᱷᱟᱭ ᱩᱪᱷᱟᱹᱱ ᱞᱮᱫᱟ᱾ ᱚᱱᱟ ᱛᱟᱭᱚᱢ ᱫᱚ ᱞᱟᱦᱟ ᱦᱮᱡ ᱮᱱᱟ ᱡᱷᱟᱲᱠᱷᱚᱸᱰ ᱨᱮᱱ ᱢᱩᱠᱷᱭᱚ ᱢᱚᱱᱛᱨᱤ ᱢᱟᱱᱚᱛᱟᱱ ᱦᱮᱢᱚᱱᱛᱚ ᱥᱚᱨᱮᱱ᱾ ᱩᱱᱤ ᱫᱚ ᱴᱩᱭᱤᱴ ᱛᱟᱞᱟᱛᱮᱭ ᱞᱟᱹᱭ ᱥᱚᱫᱚᱨ ᱟᱠᱟᱫᱟ, ᱡᱷᱟᱲᱠᱷᱚᱸᱰ ᱨᱮᱱ ᱵᱤᱴᱤ ᱥᱚᱝᱜᱤᱛᱟ ᱥᱚᱨᱮᱱ ᱫᱚ ᱥᱯᱳᱨᱴᱥ ᱡᱷᱟᱲᱠᱷᱚᱸᱰ ᱰᱤᱯᱟᱨᱴ ᱯᱟᱦᱴᱟ ᱠᱷᱚᱱᱟᱜ ᱦᱚᱞᱟ ᱩᱱᱤ ᱫᱚ 1 ᱞᱟᱠᱷ ᱴᱟᱠᱟ ᱠᱚ ᱜᱚᱲᱚ ᱥᱚᱯᱚᱦᱚᱫ ᱠᱮᱫᱮᱭᱟ᱾ ᱩᱱᱤ ᱫᱚ ᱱᱚᱣᱟ ᱦᱚᱸᱭ ᱢᱮᱱ ᱟᱠᱟᱫᱟ, ᱯᱚᱱᱚᱛ ᱥᱚᱨᱠᱟᱨ ᱢᱮᱱᱫᱚ ᱡᱷᱟᱲᱠᱷᱚᱸᱰ ᱥᱚᱨᱠᱟᱨ ᱫᱚ ᱫᱟᱨᱟᱭ ᱠᱟᱱ ᱫᱤᱱ ᱨᱮ ᱥᱚᱝᱜᱤᱛᱟ ᱞᱮᱠᱟᱱ ᱨᱟᱠᱟᱵ ᱦᱤᱡᱩᱜ ᱠᱟᱱ ᱠᱷᱮᱞᱳᱰᱤᱭᱟᱹ ᱠᱚᱭ ᱜᱚᱲᱚ ᱥᱚᱯᱚᱦᱚᱫ ᱠᱚᱣᱟ᱾ ᱵᱟᱨ ᱜᱷᱟᱨᱚᱸᱡᱽ ᱨᱮᱭᱟᱜ ᱨᱮᱜᱮᱲ ᱡᱷᱮᱜᱮᱲ ᱵᱤᱵᱟᱹᱫ ᱠᱷᱟᱹᱛᱤᱨ 64 ᱥᱮᱨᱢᱟ ᱩᱢᱮᱨ ᱨᱮᱱ ᱢᱤᱫ ᱵᱟᱵᱟ ᱦᱚᱲᱟᱜ ᱡᱤᱣᱤ ᱪᱟᱞᱟᱣᱮᱱ ᱛᱟᱭᱟ᱾ ᱚᱱᱟ ᱵᱮᱜᱷᱚᱴᱚᱱ ᱫᱚ ᱦᱩᱭ ᱟᱠᱟᱱᱟ ᱡᱷᱟᱲᱠᱷᱚᱸᱰ ᱯᱚᱱᱚᱛ ᱜᱳᱰᱰᱟ ᱡᱮᱞᱟ ᱵᱳᱣᱟᱨᱤᱡᱳᱨ ᱯᱨᱚᱠᱷᱚᱸᱰ ᱡᱤᱨᱚᱞ ᱯᱚᱧᱪᱟᱭᱮᱛ ᱨᱮᱭᱟᱜ ᱠᱚᱢᱚᱞᱫᱚᱨᱤ ᱟᱛᱳ ᱨᱮ᱾ ᱵᱟᱰᱟᱭ ᱟᱠᱟᱱᱟ, ᱞᱚᱠᱷᱤᱨᱟᱢ ᱴᱩᱰᱩ ᱧᱩᱛᱩᱢᱟᱱᱤᱡ ᱵᱟᱵᱟ ᱦᱚᱲ ᱫᱚ ᱰᱚᱢᱱᱤ ᱟᱛᱳ ᱨᱮᱱ ᱠᱟᱱᱟᱭ᱾ ᱯᱩᱞᱤᱥ ᱚᱱᱟ ᱜᱷᱚᱴᱚᱱᱟ ᱨᱮᱭᱟᱜ ᱛᱚᱫᱚᱱᱛᱚ ᱠᱚ ᱮᱦᱚᱵ ᱟᱠᱟᱫᱟ᱾ ᱩᱱᱠᱩ ᱜᱷᱟᱨᱚᱸᱡᱽ ᱦᱚᱲ ᱠᱚ ᱚᱠᱟ ᱦᱟᱞᱚᱛ ᱨᱮ ᱢᱮᱱᱟᱜ ᱠᱚᱣᱟ, ᱚᱱᱟ ᱜᱮ ᱱᱟᱥᱮᱱᱟᱜ ᱵᱚᱱ ᱵᱟᱰᱟᱭ ᱞᱮᱜᱮ᱾ ᱥᱟᱱᱛᱷᱟᱞᱤ ᱱᱤᱭᱩᱡᱽ ᱪᱮᱱᱮᱞ ᱧᱮᱧᱮᱞ ᱵᱟᱞᱟ ᱫᱚᱨᱥᱚᱠ ᱴᱷᱮᱱ ᱠᱷᱚᱱ ᱛᱮᱦᱮᱧ ᱵᱟᱲᱟᱭ ᱦᱚᱪᱚᱭᱮᱫ ᱵᱚᱱᱟ ᱡᱮ ᱯᱤᱪᱷᱞᱮ ᱵᱚᱱ ᱧᱮᱞ ᱠᱮᱫ, ᱵᱟᱲᱟᱭ ᱠᱮᱫ ᱵᱚᱱ ᱡᱮ ᱡᱟᱦᱟᱸᱭ ᱜᱩᱞᱤ ᱠᱟᱛᱮ ᱠᱚ ᱜᱚᱡ ᱠᱮᱫᱮ, ᱴᱷᱩ ᱠᱟᱛᱮ, ᱟᱨ ᱩᱱᱤ ᱩᱱᱠᱩᱣᱟᱜ ᱚᱲᱟᱜ ᱨᱮᱜᱮ ᱛᱮᱦᱮᱧ ᱵᱚᱱ ᱢᱮᱱᱟᱜ ᱵᱚᱱᱟ᱾ ᱟᱨ ᱱᱩᱠᱩᱣᱟᱜ ᱚᱲᱟᱜ ᱨᱮ ᱪᱮᱫ ᱞᱮᱠᱟ ᱱᱤᱛᱚᱝ ᱢᱮᱱᱟᱜ ᱠᱚᱣᱟ, ᱚᱱᱟ ᱠᱚᱵᱚᱱ ᱵᱟᱲᱟᱭᱟ᱾ ᱡᱮ ᱱᱩᱭ ᱵᱚᱱ ᱧᱮᱞᱮ ᱠᱟᱱᱟ ᱟᱵᱚ ᱥᱟᱢᱱᱮ ᱨᱮ ᱡᱮ ᱫᱩᱲᱩᱵ ᱠᱟᱱ, ᱩᱱᱤ ᱨᱮᱱ ᱫᱚ ᱡᱮ ᱠᱚ ᱜᱚᱡ ᱠᱮᱫᱮ, ᱩᱱᱤ ᱨᱮᱱ ᱦᱚᱲ ᱠᱟᱱᱟᱭ᱾ ᱟᱨ ᱱᱩᱭ ᱴᱷᱮᱱ ᱠᱷᱚᱱ ᱵᱚᱱ ᱵᱟᱲᱟᱭᱟ ᱵᱚᱞᱮ ᱱᱩᱠᱩᱣᱟᱜ ᱚᱲᱟᱜ ᱨᱮ ᱪᱮᱫ ᱞᱮᱠᱟ ᱱᱤᱛᱚᱜ ᱯᱚᱨᱤᱥᱛᱷᱤᱛᱤ ᱪᱟᱞᱟᱜ ᱠᱟᱱᱟ᱾ ᱛᱚ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱱᱩᱭᱟᱜ ᱧᱩᱛᱩᱢ ᱪᱮᱫ ᱠᱟᱱᱟ? ᱛᱚ ᱟᱢᱟᱜ ᱰᱷᱮᱱᱟ ᱢᱟᱨᱰᱤ᱾ ᱪᱮᱫ? ᱰᱷᱮᱱᱟ ᱢᱟᱨᱰᱤ᱾ ᱱᱩᱭᱟᱜ ᱫᱚ ᱧᱩᱛᱩᱢ ᱠᱟᱱᱟ ᱰᱷᱮᱱᱟ ᱢᱟᱨᱰᱤ᱾ ᱡᱚ ᱟᱢ ᱨᱮᱱ ᱮ ᱛᱟᱦᱮᱸ ᱞᱮᱱᱟ, ᱵᱟᱵᱟ ᱦᱚᱲ ᱛᱟᱦᱮᱸ ᱞᱮᱱᱟ, ᱦᱮᱸ? ᱪᱮᱫ ᱧᱩᱛᱩᱢ ᱛᱟᱦᱮᱸ ᱞᱮᱱ ᱛᱟᱭᱟ? ᱞᱚᱠᱠᱷᱤᱨᱟᱢ ᱴᱩᱰᱩ᱾ ᱞᱚᱠᱠᱷᱤᱨᱟᱢ ᱴᱩᱰᱩ ᱛᱟᱦᱮᱸ ᱞᱮᱱ ᱛᱟᱭᱟ, ᱩᱱᱤ ᱡᱚ ᱠᱚ ᱜᱚᱡ ᱠᱮᱫᱮ ᱩᱱᱤᱭᱟᱜ᱾ ᱛᱚ ᱱᱤᱛᱚᱝ ᱟᱢᱟᱜ ᱚᱲᱟᱜ ᱨᱮ ᱛᱤᱱᱟᱹᱜ ᱦᱚᱲ ᱢᱮᱱᱟᱜ ᱯᱮᱭᱟ? ᱟᱨ ᱛᱤᱱᱟᱹᱜ ᱠᱚᱲᱟ ᱠᱚ ᱢᱮᱱᱟᱜ ᱠᱚ ᱛᱟᱢᱟ ᱟᱨ ᱛᱤᱱᱟᱹᱜ ᱠᱩᱲᱤ ᱠᱚ ᱢᱮᱱᱟᱜ ᱠᱚ ᱛᱟᱢᱟ? ᱥᱟᱱᱟᱢ ᱦᱚᱲ ᱛᱮ ᱛᱤᱱᱟᱹᱜ ᱢᱮᱱᱟᱜ ᱯᱮᱭᱟ? ᱠᱚᱲᱟ ᱫᱚ ᱢᱤᱫᱴᱮᱡ ᱟᱨ ᱠᱩᱲᱤ ᱫᱚ ᱮᱱᱛᱮᱫ ᱢᱚᱬᱮ ᱜᱚᱴᱮᱡ᱾ ᱩᱱᱠᱩ ᱫᱚ ᱡᱟᱶᱟᱭ ᱚᱲᱟᱜ ᱨᱮᱠᱚ ᱟᱫᱚ ᱠᱚ ᱦᱮᱡ ᱟᱠᱟᱱᱟ ᱚᱱᱟ ᱤᱠᱟᱹᱛᱮ, ᱟᱨ ᱠᱷᱟᱡ ᱫᱚ ᱵᱟᱠᱚ ᱛᱟᱦᱮᱱ ᱠᱟᱱᱟ᱾ ᱟᱪᱪᱷᱟ᱾ ᱛᱚ ᱱᱩᱭᱮ ᱢᱮᱱᱮᱫ ᱠᱟᱱ ᱞᱮᱠᱟᱛᱮ ᱵᱚᱞᱮ ᱢᱤᱫᱴᱮᱱ ᱠᱚᱲᱟ ᱢᱮᱱᱟᱭ ᱛᱟᱭᱟ ᱟᱨ ᱯᱟᱸᱪᱴᱤ ᱠᱩᱲᱤ ᱢᱮᱱᱟᱜ ᱠᱚ ᱛᱟᱭᱟ᱾ ᱟᱨ ᱥᱟᱱᱟᱢ ᱦᱟᱞᱟᱠᱤ ᱥᱟᱱᱟᱢᱮ ᱵᱟᱯᱞᱟ ᱪᱟᱵᱟ ᱠᱮᱫ ᱠᱚᱣᱟ, ᱠᱚᱲᱟ ᱦᱚᱸ ᱠᱩᱲᱤ ᱦᱚᱸ᱾ ᱦᱟᱞᱟᱠᱤ ᱱᱩᱠᱤᱱ ᱫᱚ ᱵᱟᱨ ᱦᱚᱲ ᱠᱤᱱ ᱛᱟᱦᱮᱱ ᱠᱟᱱ ᱛᱟᱦᱮᱱᱟ, ᱱᱩᱭ ᱟᱡ ᱨᱮᱱ ᱡᱩᱨᱤ ᱟᱨ ᱱᱩᱭ᱾ ᱛᱚ ᱦᱟᱞᱟᱠᱤ ᱩᱱᱤ ᱵᱟᱹᱲᱤᱡ ᱮᱱ ᱠᱟᱠᱷᱟᱱ ᱛᱮ ᱱᱩᱭ ᱫᱚ ᱟᱡ ᱢᱚᱛᱚᱭ ᱢᱮᱱᱟᱭᱟ᱾ ᱟᱨ ᱱᱤᱛᱚᱝ ᱱᱩᱭᱟᱜ ᱚᱲᱟᱜ ᱪᱮᱫ ᱞᱮᱠᱟ ᱪᱟᱞᱟᱜᱼᱟ, ᱱᱩᱭ ᱫᱚ ᱦᱩᱫᱤᱥ ᱨᱮᱱᱟᱜ ᱥᱟᱱᱟᱢ ᱥᱟᱶᱛᱟ ᱨᱮ, ᱜᱟᱶᱛᱟ ᱨᱮᱱ ᱧᱮᱧᱮᱞ ᱵᱟᱞᱟ ᱠᱚ ᱦᱚᱸᱵᱚᱱ ᱦᱩᱫᱤᱥ ᱫᱟᱲᱮᱭᱟᱜ ᱜᱮᱭᱟ ᱵᱚᱞᱮ ᱱᱩᱭᱟᱜ ᱜᱷᱟᱨᱚᱸᱡᱽ ᱪᱮᱫ ᱞᱮᱠᱟ ᱪᱟᱞᱟᱜᱼᱟ᱾ ᱛᱚ ᱟᱨ ᱱᱤᱛ ᱫᱷᱟᱹᱵᱤᱡ ᱟᱢ ᱜᱚᱡ ᱠᱟᱛᱮ ᱡᱟᱦᱟᱱᱟᱜ ᱥᱩᱵᱤᱫᱷᱟᱢ ᱧᱟᱢ ᱠᱟᱫᱟ, ᱞᱟᱵᱷ? ᱵᱟᱝ᱾ ᱵᱟᱢ ᱧᱟᱢ ᱠᱟᱫᱟ? ᱵᱟᱝ᱾ ᱱᱤᱛ ᱫᱷᱟᱹᱵᱤᱡ ᱱᱩᱭ ᱦᱟᱞᱟᱠᱤ ᱵᱟᱹᱲᱤᱡ ᱠᱟᱛᱮ ᱱᱩᱭ ᱟᱡ ᱢᱚᱛᱚ ᱢᱮᱱᱟᱭᱟ, ᱟᱨ ᱦᱟᱞᱟᱠᱤ ᱱᱤᱛ ᱫᱷᱟᱹᱵᱤᱡ ᱱᱩᱭ ᱪᱮᱫ ᱞᱟᱵᱷ ᱦᱚᱸ ᱟᱹᱣᱨᱤ ᱧᱟᱢᱟ᱾ ᱟᱨ ᱦᱟᱞᱟᱠᱤ ᱱᱩᱭ ᱟᱯᱮᱨᱮᱱ ᱢᱩᱠᱷᱤᱭᱟᱹ ᱫᱣᱟᱨᱟ ᱡᱟᱦᱟᱱᱟᱜ ᱮᱢ ᱡᱚᱢ ᱧᱩ ᱞᱟᱹᱜᱤᱫ ᱠᱷᱚᱨᱚᱪ ᱱᱤᱝᱠᱟ ᱵᱟᱲᱟᱭ ᱠᱟᱛᱮ ᱮᱢ ᱠᱟᱜ ᱢᱮᱭᱟ? ᱵᱟᱝ᱾ ᱱᱤᱛ ᱫᱷᱟᱹᱵᱤᱡ ᱱᱩᱭ ᱨᱮᱱ ᱡᱮ ᱡᱚᱱᱯᱨᱚᱛᱤᱱᱤᱫᱷᱤ ᱱᱩᱠᱩ ᱯᱚᱧᱪᱟᱭᱮᱛ ᱨᱮᱱ ᱢᱮᱱᱟᱭ ᱫᱚ, ᱱᱩᱭᱟᱜ ᱫᱩᱠ ᱵᱟᱲᱟᱭ ᱠᱟᱛᱮ ᱦᱚᱸ ᱱᱤᱛ ᱫᱷᱟᱹᱵᱤᱡ ᱱᱩᱭ ᱡᱚᱢ ᱨᱮᱱᱟᱜ ᱥᱮ ᱮᱢᱟᱱ ᱛᱮᱱᱟᱜ ᱵᱮᱵᱚᱥᱛᱷᱟ ᱟᱹᱣᱨᱤ ᱦᱩᱭᱩᱜ ᱛᱟᱭᱟ᱾ ᱦᱟᱞᱟᱠᱤ ᱱᱩᱭ ᱱᱤᱛᱚᱝ ᱫᱚ ᱠᱟᱹᱢᱤ ᱵᱟᱞᱟ ᱚᱠᱚᱭ ᱦᱚᱸ ᱵᱟᱹᱱᱩᱜ ᱠᱚ ᱛᱟᱭᱟ ᱚᱲᱟᱜ ᱨᱮ, ᱱᱩᱭ ᱫᱚ ᱮᱠᱞᱟ ᱢᱮᱱᱟᱭᱟ᱾ ᱟᱨ ᱥᱟᱱᱟᱢ ᱤᱧ ᱫᱚ ᱥᱚᱨᱠᱟᱨ ᱴᱷᱮᱱ ᱱᱤᱭᱟᱹ ᱱᱮᱦᱚᱨᱤᱧ ᱢᱮᱱᱫᱟ, ᱟᱨ ᱡᱚ ᱱᱤᱭᱟᱹ ᱯᱨᱚᱠᱷᱚᱸᱰ ᱨᱮᱱ ᱡᱚ ᱵᱤᱰᱤᱳ ᱠᱟᱱᱟᱢ, ᱛᱚ ᱟᱜᱟᱨᱮᱢ ᱤᱧᱟᱹᱜ ᱟᱲᱟᱝ ᱮᱢ ᱟᱸᱡᱚᱢᱮᱫ ᱠᱟᱱ ᱠᱷᱟᱡ ᱫᱚ ᱱᱩᱭ ᱱᱤᱛᱚᱝ ᱫᱚ ᱱᱩᱭᱟᱜ ᱪᱮᱫ ᱞᱮᱠᱟ ᱱᱩᱭᱟᱜ ᱚᱲᱟᱜ ᱜᱷᱟᱨᱚᱸᱡᱽ ᱪᱟᱞᱟᱜᱼᱟ, ᱱᱤᱭᱟᱹ ᱫᱚ ᱦᱩᱫᱤᱥ ᱨᱮᱱᱟᱜ ᱢᱟᱢᱞᱟ ᱠᱟᱱᱟ᱾ ᱟᱨ ᱱᱤᱭᱟᱹ ᱠᱟᱛᱷᱟ ᱛᱟᱦᱮᱸ ᱞᱮᱱᱟ ᱡᱷᱟᱲᱠᱷᱚᱸᱰ ᱨᱮᱱᱟᱜ ᱜᱳᱰᱰᱟ ᱡᱮᱞᱟ ᱵᱳᱣᱟᱨᱤᱡᱳᱨ ᱯᱨᱚᱠᱷᱚᱸᱰ ᱨᱮ ᱡᱤᱨᱞᱤ ᱯᱚᱧᱪᱟᱭᱮᱛ ᱨᱮᱱᱟᱜ ᱰᱷᱟᱢᱱᱤ ᱟᱹᱛᱩ ᱨᱮᱱᱟᱜ ᱠᱟᱱᱟ ᱱᱤᱭᱟᱹ ᱫᱚ᱾ ᱪᱮᱫ ᱟᱹᱛᱩ ᱠᱟᱱᱟ ᱱᱤᱭᱟᱹ? ᱦᱮᱸ, ᱰᱷᱟᱢᱱᱤ ᱥᱤᱸᱫᱽᱨᱤᱭᱟ ᱱᱤᱭᱟᱹ ᱟᱹᱛᱩ ᱫᱚ᱾ ᱛᱚ ᱞᱟᱹᱭ ᱛᱟᱵᱚᱱ ᱢᱮ ᱟᱢᱟᱜ ᱧᱩᱛᱩᱢ᱾ ᱯᱟᱹᱠᱩ ᱦᱟᱸᱥᱫᱟ᱾ ᱪᱤᱞᱤᱢ ᱞᱟᱹᱭ ᱠᱮᱫ ᱛᱟᱢᱟ? ᱯᱟᱹᱠᱩ ᱦᱟᱸᱥᱫᱟ᱾ ᱯᱟᱹᱠᱩ ᱦᱟᱸᱥᱫᱟ᱾ ᱡᱚ ᱟᱢᱨᱮᱱ ᱩᱱᱤ ᱡᱚ ᱜᱚᱡ ᱮᱱ, ᱩᱱᱤ ᱫᱚ ᱚᱠᱚᱭ ᱪᱤᱞᱤ ᱛᱟᱦᱮᱸ ᱞᱮᱱᱟ? ᱦᱚᱧᱦᱟᱨᱤᱧ ᱮᱱᱛᱮ᱾ ᱦᱚᱧᱦᱟᱨᱤᱧ ᱛᱟᱦᱮᱸ ᱞᱮᱱᱟ᱾ ᱦᱮᱸ᱾ ᱛᱚ ᱟᱪᱪᱷᱟ, ᱱᱤᱛᱚᱝ ᱫᱚ ᱩᱱᱤ ᱵᱟᱹᱲᱤᱡ ᱠᱟᱛᱮ ᱫᱚ ᱱᱤᱛᱚᱝ ᱟᱯᱮ ᱚᱲᱟᱜ ᱨᱮ ᱱᱤᱛᱚᱝ ᱪᱮᱫ ᱞᱮᱠᱟ ᱯᱮ ᱦᱮᱸ, ᱵᱚᱞᱮ ᱪᱮᱫ ᱞᱮᱠᱟ ᱞᱮ ᱟᱹᱭᱠᱟᱹᱣ ᱫᱟ, ᱡᱮᱢᱚᱱ ᱵᱚᱞᱮ ᱩᱱᱤ ᱠᱚ ᱜᱚᱡ ᱠᱮᱫᱮ ᱛᱟᱭᱱᱚᱢ ᱫᱟᱨᱟᱢ ᱡᱮᱢᱚᱱ ᱟᱞᱚ ᱦᱩᱭᱩᱜ ᱚᱱᱠᱟ᱾ ᱫᱚ ᱱᱤᱛᱚᱝ ᱱᱩᱠᱩ ᱟᱹᱭᱠᱟᱹᱣ ᱫᱟ ᱡᱮ ᱵᱚᱞᱮ ᱯᱟᱥᱮᱡ ᱛᱟᱭᱱᱚᱢ ᱫᱟᱨᱟᱢ ᱱᱩᱭ ᱠᱚ ᱜᱚᱡ ᱠᱮᱫᱮ ᱛᱚ ᱯᱟᱥᱮᱡ ᱟᱨᱦᱚᱸ ᱛᱟᱭᱱᱚᱢ ᱫᱟᱨᱟᱢ ᱱᱚᱝᱠᱟ ᱦᱩᱭᱩᱜ, ᱡᱮᱢᱚᱱ ᱛᱟᱭᱱᱚᱢ ᱫᱟᱨᱟᱢ ᱚᱱᱠᱟ ᱟᱞᱚ ᱦᱩᱭᱩᱜ᱾ ᱦᱮᱸ᱾ ᱦᱳᱭ, ᱦᱳᱭ, ᱵᱚᱞᱮ ᱚᱱᱟ ᱜᱮ ᱵᱚᱞᱮᱧ ᱢᱮᱱᱫᱟ, ᱯᱟᱥᱮᱡ ᱱᱤᱛᱚᱜ ᱦᱚᱧᱦᱟᱨᱤᱧ ᱠᱚ ᱜᱚᱡ ᱠᱮᱫᱮᱭᱟ, ᱯᱟᱥᱮᱡ ᱟᱨᱦᱚᱸ ᱤᱧ ᱨᱮᱱ ᱵᱟᱵᱟ ᱦᱚᱲ ᱠᱚ ᱜᱚᱡᱮ᱾ ᱦᱮᱸ᱾ ᱛᱚ ᱡᱮᱢᱚᱱ ᱵᱚᱞᱮ ᱚᱱᱠᱟ ᱟᱞᱚ ᱦᱩᱭᱩᱜ, ᱤᱧ ᱫᱚ ᱤᱱᱟᱹ ᱜᱮ ᱵᱚᱞᱮ ᱟᱨᱚᱡᱽ ᱛᱤᱧ ᱡᱟᱦᱟᱸᱴᱟᱜ ᱫᱚ ᱪᱮᱫ ᱮᱱᱛᱮ᱾ ᱟᱹᱞᱤᱧ ᱢᱚᱛᱚ ᱜᱮᱭᱟᱞᱤᱧ ᱮᱱᱛᱮ, ᱟᱨ ᱛᱟᱭᱚᱢ ᱛᱮ ᱚᱠᱚᱭ ᱧᱮᱞ ᱛᱮ? ᱜᱤᱫᱟᱹᱨ ᱯᱤᱫᱟᱹᱨ ᱦᱚᱸ ᱵᱟᱹᱱᱩᱜ ᱠᱚ ᱛᱟᱹᱞᱤᱧᱟ, ᱛᱚᱵᱮ ᱟᱹᱞᱤᱧ ᱫᱚ ᱪᱮᱫ ᱞᱤᱧ ᱪᱤᱠᱟᱹᱭᱟ? ᱥᱮ ᱤᱧ ᱩᱱᱤ ᱠᱚ ᱪᱤᱠᱟᱹ ᱞᱮᱠᱷᱟᱡ ᱤᱧ ᱫᱚ ᱪᱮᱫ ᱤᱧ ᱪᱤᱠᱟᱹᱭᱟ? ᱟᱫᱚ ᱡᱮᱢᱚᱱ ᱵᱚᱞᱮ ᱚᱱᱠᱟ ᱟᱞᱚ ᱦᱩᱭᱩᱜ, ᱛᱟᱭᱱᱚᱢ ᱫᱟᱨᱟᱢ ᱢᱚᱡᱽ ᱞᱤᱧ ᱛᱟᱦᱮᱱ ᱟᱹᱞᱤᱧ᱾ ᱟᱨ ᱩᱱᱤ ᱢᱟ ᱮᱱᱛᱮ ᱚᱱᱮ ᱚᱱᱠᱟ ᱠᱚ ᱜᱚᱡ ᱠᱮᱫᱮᱭᱟ, ᱡᱮᱢᱚᱱ ᱟᱹᱞᱤᱧ ᱦᱚᱸ ᱱᱤᱛᱚᱜ ᱢᱚᱡᱽ ᱞᱤᱧ ᱛᱟᱦᱮᱱ ᱟᱨ ᱛᱟᱭᱱᱚᱢ ᱫᱚ ᱵᱟᱹᱲᱤᱡ ᱟᱞᱚ ᱠᱚ ᱦᱩᱫᱤᱥ ᱵᱚᱞᱮ᱾ ᱡᱟᱦᱟᱸᱭ ᱵᱚᱞᱮ ᱚᱠᱚᱭ ᱵᱟᱹᱲᱤᱡ ᱦᱩᱫᱤᱥ ᱦᱚᱲ ᱵᱚᱞᱮ ᱟᱞᱚ ᱠᱚ ᱦᱩᱫᱤᱥ᱾ ᱱᱤᱭᱟᱹ ᱟᱵᱮᱱ ᱵᱮᱱ ᱱᱮᱦᱚᱨᱚᱜ ᱠᱟᱱᱟ? ᱦᱮᱸ, ᱱᱮᱦᱚᱨᱚᱜ ᱠᱟᱱᱟ, ᱦᱮᱸ᱾ ᱟᱞᱚ ᱵᱚᱞᱮ ᱦᱩᱭᱩᱜ᱾ ᱟᱞᱚ ᱦᱩᱭᱩᱜ ᱱᱤᱝᱠᱟ ᱵᱚᱞᱮ᱾ ᱦᱮᱸ᱾ ᱟᱞᱮ ᱜᱷᱟᱨᱚᱸᱡᱽ ᱩᱯᱚᱨ ᱡᱮᱥᱮ ᱱᱤᱛᱚᱝ ᱡᱚ ᱩᱱᱤ ᱢᱟ ᱪᱟᱞᱟᱣᱮᱱ ᱢᱟ ᱪᱟᱞᱟᱣ ᱮᱱᱟ, ᱛᱚ ᱦᱮᱸ᱾ ᱦᱟᱞᱟᱸᱠᱤ ᱱᱤᱛᱚᱝ ᱟᱵᱚ ᱚᱲᱟᱜ ᱨᱮ ᱱᱤᱛᱚᱝ ᱟᱨᱦᱚᱸ ᱱᱤᱝᱠᱟ ᱵᱟᱝ ᱵᱚᱞᱮ ᱦᱩᱭᱩᱜ ᱢᱚᱡᱽ ᱛᱮ ᱥᱚᱝᱥᱟᱨ ᱪᱟᱞᱟᱜ ᱛᱟᱞᱮ ᱡᱮᱢᱚᱱ ᱟᱞᱚ ᱦᱩᱭᱩᱜ ᱱᱤᱛᱚᱜ ᱫᱚ᱾ ᱦᱮᱸ᱾ ᱦᱳᱭ, ᱵᱟᱝᱠᱷᱟᱱ ᱟᱜᱟᱨ ᱱᱤᱝᱠᱟ ᱵᱷᱟᱹᱭ ᱯᱮ ᱟᱹᱭᱠᱟᱹᱣ ᱠᱷᱟᱱ ᱫᱚ ᱵᱚᱞᱮ ᱟᱯᱮ ᱡᱮᱞᱟ ᱯᱨᱚᱥᱟᱥᱚᱱ ᱠᱷᱚᱱ ᱢᱚᱫᱚᱫ ᱞᱮᱠᱟ, ᱟᱯᱮ ᱯᱩᱞᱤᱥ ᱯᱷᱳᱨᱥ ᱥᱮ ᱟᱯᱮ ᱚᱱᱠᱟ ᱰᱨᱟᱣᱱᱤ ᱞᱮᱠᱟ, ᱟᱯᱮ ᱪᱮᱛᱟᱱ ᱤᱭᱟᱹ ᱞᱮᱠᱟ, ᱛᱚ ᱟᱯᱮ ᱩᱱᱠᱩ ᱠᱚ ᱥᱟᱦᱟᱨᱟ ᱯᱮ ᱧᱟᱢᱟ᱾ ᱴᱷᱤᱠ ᱜᱮᱭᱟ, ᱱᱤᱭᱟᱹ ᱜᱮᱯᱮ ᱪᱟᱦᱟᱜ ᱠᱟᱱᱟ? ᱦᱮᱸ, ᱮᱱᱛᱮᱫ ᱥᱟᱦᱟᱨᱟ ᱪᱮᱫ ᱵᱚᱞᱮ ᱮᱱᱛᱮᱫ ᱜᱚᱲᱚ ᱯᱮ ᱮᱢᱟᱣᱟᱞᱮ ᱯᱮ᱾ ᱟᱨ ᱡᱮᱢᱚᱱ ᱚᱱᱠᱟ ᱟᱞᱚ ᱦᱩᱭᱩᱜ ᱵᱚᱞᱮ᱾ ᱴᱷᱤᱠ᱾ ᱦᱮᱸ, ᱱᱟᱪᱟᱨ ᱜᱮᱭᱟᱞᱮ ᱟᱞᱮ ᱫᱚ, ᱥᱟᱱᱟᱢ ᱛᱮᱞᱮ ᱱᱟᱪᱟᱨ ᱜᱮᱭᱟ᱾ ᱚᱲᱟᱜ ᱫᱩᱣᱟᱹᱨ ᱛᱮᱦᱚᱸ ᱯᱮ ᱧᱮᱞᱮᱫ ᱛᱟᱞᱮ ᱱᱟᱪᱟᱨ ᱜᱮᱭᱟ, ᱥᱮ ᱜᱤᱫᱟᱹᱨ ᱯᱤᱫᱟᱹᱨ ᱦᱚᱸ ᱱᱤᱛᱚᱜ ᱵᱟᱹᱱᱩᱜ ᱛᱟᱞᱮ᱾ ᱟᱹᱞᱤᱧ ᱦᱚᱸ ᱟᱹᱞᱤᱧ ᱢᱚᱛᱚ, ᱟᱨ ᱩᱱᱠᱤᱱ ᱦᱚᱸ ᱦᱚᱧᱦᱟᱨᱤᱧ ᱛᱟᱹᱠᱤᱱ ᱦᱚᱸ ᱟᱹᱠᱤᱱ ᱢᱚᱛᱚ ᱠᱤᱱ ᱛᱟᱦᱮᱸ ᱠᱟᱱᱟ᱾ ᱟᱨ ᱩᱱᱤ ᱢᱟ, ᱩᱱᱤ ᱵᱟᱵᱟ ᱢᱟᱠᱚ ᱜᱚᱡ ᱠᱮᱫᱮ ᱛᱟᱞᱮ ᱮᱱᱛᱮᱫ ᱦᱚᱧᱦᱟᱨᱤᱧ ᱢᱟ᱾ ᱟᱫᱚ ᱱᱤᱛᱚᱜ ᱟᱹᱞᱤᱧ ᱡᱩᱨᱤᱯᱟᱹᱨᱤ ᱢᱮᱱᱟᱜ ᱞᱤᱧᱟ, ᱟᱹᱞᱤᱧ ᱡᱩᱨᱤᱯᱟᱹᱨᱤ ᱨᱮ ᱡᱮᱢᱚᱱ ᱟᱞᱚ ᱦᱩᱭᱩᱜ ᱡᱟᱦᱟᱱ ᱤᱧ ᱨᱮᱱ ᱵᱟᱵᱟ ᱦᱚᱲ ᱨᱮ, ᱚᱱᱟ ᱵᱚᱞᱮ ᱤᱧ ᱫᱚ ᱟᱨᱚᱡᱽ ᱛᱤᱧ᱾ ᱵᱟᱨ ᱢᱟᱦᱟ ᱨᱮ ᱦᱟᱰᱟᱨ ᱦᱚᱭ ᱟᱨ ᱫᱷᱩᱯᱟᱹᱴ ᱡᱟᱹᱲᱤ ᱛᱮ ᱢᱤᱫᱴᱟᱝ ᱜᱚᱴᱟ ᱵᱞᱚᱠ ᱮᱞᱟᱠᱟ ᱜᱮ ᱫᱟᱜ ᱛᱮ ᱰᱩᱵᱩᱡ ᱟᱠᱟᱱᱟ᱾ ᱡᱷᱟᱲᱠᱷᱚᱸᱰ ᱯᱚᱱᱚᱛ ᱜᱳᱰᱰᱟ ᱡᱮᱞᱟ ᱨᱮᱭᱟᱜ ᱴᱷᱟᱠᱩᱨᱜᱩᱱᱴᱤ ᱯᱨᱚᱠᱷᱚᱸᱰ ᱮᱞᱟᱠᱟ ᱨᱮ ᱢᱤᱫᱴᱟᱝ ᱢᱟᱨᱟᱝ ᱵᱟᱸᱫᱷ ᱵᱷᱟᱜᱟᱴ ᱮᱱ ᱠᱷᱟᱱ ᱚᱱᱟ ᱮᱞᱟᱠᱟ ᱜᱮ ᱫᱟᱜ ᱛᱟᱞᱟ ᱨᱮ ᱵᱚᱞᱚ ᱟᱠᱟᱱᱟ᱾ ᱵᱟᱝ ᱨᱮᱦᱚᱸ 1 ᱞᱟᱠᱷ ᱠᱷᱚᱱᱟᱜ ᱰᱷᱮᱨ ᱦᱚᱲᱟᱜ ᱠᱷᱚᱭ ᱠᱷᱚᱛᱤ ᱦᱩᱭ ᱟᱠᱟᱱᱟ᱾ ᱪᱚᱞᱚ ᱮᱱᱠᱷᱟᱱ ᱟᱞᱮ ᱨᱮᱱ ᱨᱤᱯᱳᱨᱴᱟᱨ ᱫᱤᱱᱮᱥ ᱦᱮᱢᱵᱨᱚᱢ ᱚᱸᱰᱮᱱ ᱟᱛᱳ ᱦᱚᱲ ᱴᱷᱮᱱ ᱠᱷᱚᱱ ᱪᱮᱫ ᱦᱟᱞᱚᱛ ᱮ ᱵᱟᱰᱟᱭ ᱦᱚᱪᱚᱭᱮᱫ ᱵᱚᱱᱟ, ᱚᱱᱟ ᱜᱮᱵᱚᱱ ᱧᱮᱞ ᱞᱮᱜᱮ᱾ ᱡᱚᱦᱟᱨ ᱜᱮ, ᱟᱵᱚᱣᱟᱜ ᱥᱟᱱᱛᱟᱞᱤ ᱱᱤᱭᱩᱡᱽ ᱪᱮᱱᱮᱞ ᱵᱚᱱ ᱧᱮᱞᱮᱢᱟ ᱟᱨ ᱤᱧ ᱜᱮ ᱫᱤᱱᱮᱥ ᱦᱮᱢᱵᱨᱚᱢ᱾ ᱟᱨ ᱛᱮᱦᱮᱧ ᱫᱚᱵᱚᱱ ᱜᱟᱞᱢᱟᱨᱟᱣᱟ ᱡᱷᱟᱲᱠᱷᱚᱸᱰ ᱯᱨᱚᱫᱮᱥ ᱨᱮᱱᱟᱜ ᱜᱳᱰᱰᱟ ᱡᱮᱞᱟ ᱨᱮ ᱡᱚ ᱢᱟᱢᱞᱟ ᱴᱷᱟᱠᱩᱨᱜᱷᱟᱱᱴᱤ ᱯᱨᱚᱠᱷᱚᱸᱰ ᱨᱮ, ᱡᱟᱦᱟᱸ ᱠᱤ ᱱᱚᱜᱼᱚᱭ ᱱᱚᱦᱚᱨ ᱨᱟᱹᱯᱩᱫ ᱟᱠᱟᱱ ᱛᱮ ᱱᱚᱰᱮ ᱠᱟᱯᱷᱤ ᱞᱳᱠ ᱵᱚᱞᱮ ᱱᱚᱜᱼᱚᱭ ᱡᱮ ᱵᱚᱱ ᱧᱮᱞᱮᱫ ᱠᱟᱱ, ᱱᱤᱭᱟᱹ ᱫᱚ ᱚᱠᱚᱭ ᱥᱚᱢᱩᱱᱫᱚᱨ ᱨᱮᱭᱟᱜ ᱫᱚ ᱡᱟᱦᱟᱱᱟᱜ ᱫᱚ ᱵᱟᱝ ᱠᱟᱱᱟ, ᱱᱤᱭᱟᱹ ᱫᱚ ᱵᱟᱹᱭᱦᱟᱹᱲ ᱠᱟᱱᱟ᱾ ᱟᱨ ᱱᱤᱭᱟᱹ ᱵᱟᱹᱭᱦᱟᱹᱲ ᱨᱮᱱᱟᱜ ᱨᱤᱡᱚᱱ ᱫᱚ ᱱᱤᱭᱟᱹ ᱡᱚ ᱴᱟᱯᱩ ᱡᱚ ᱛᱟᱞᱟᱵ ᱡᱚ ᱵᱮᱱᱟᱣ ᱠᱟᱱᱟ, ᱱᱤᱭᱟᱹ ᱥᱚᱢᱩᱱᱫᱚᱨ, ᱱᱤᱭᱟᱹ ᱠᱚ ᱨᱤᱡᱚᱱ ᱫᱚ ᱵᱟᱝ ᱠᱟᱱᱟ᱾ ᱱᱤᱭᱟᱹ ᱨᱤᱡᱚᱱ ᱫᱚ ᱨᱤᱡᱚᱱ ᱠᱟᱱᱟ ᱱᱤᱭᱟᱹ ᱯᱩᱞ, ᱱᱤᱭᱟᱹ ᱱᱟᱦᱟᱨ ᱨᱟᱹᱯᱩᱫ ᱨᱮᱱᱟᱜ ᱠᱟᱨᱚᱱ ᱛᱮ᱾ ᱟᱨ ᱱᱚᱰᱮᱱ ᱠᱚ ᱟᱵᱚ ᱠᱚᱨᱮᱱ, ᱱᱤᱭᱟᱹ ᱠᱚᱨᱮᱱ ᱟᱥᱯᱟᱥ ᱨᱮᱱ ᱥᱟᱱᱛᱟᱞ ᱥᱚᱢᱟᱡᱽ ᱨᱮᱱ ᱠᱷᱮᱨᱣᱟᱞ ᱠᱚ ᱴᱷᱮᱱ ᱵᱚᱱ ᱜᱟᱞᱢᱟᱨᱟᱣᱟ᱾ ᱟᱨ ᱫᱮᱞᱟ ᱵᱚᱱ ᱜᱟᱞᱢᱟᱨᱟᱣᱟ ᱱᱤᱭᱟᱹ ᱠᱚᱨᱮᱱ ᱟᱰᱮ ᱯᱟᱥᱮ ᱨᱮᱱ ᱦᱚᱲ ᱦᱚᱯᱚᱱ ᱥᱚᱸᱜᱮ ᱨᱮ᱾ ᱛᱚ ᱦᱤᱡᱩᱜ ᱢᱮ ᱠᱮᱢᱮᱨᱟᱢᱮᱱ, ᱛᱷᱚᱲᱟ ᱟᱢ ᱴᱷᱮᱱ ᱱᱮᱦᱚᱨᱚᱜ ᱠᱟᱱᱟ᱾ ᱟᱨ ᱡᱚ ᱛᱷᱚᱲᱟ ᱟᱢᱟᱜ, ᱥᱟᱨ, ᱟᱢᱟᱜ ᱧᱩᱛᱩᱢ ᱞᱟᱹᱭ ᱢᱮ, ᱪᱮᱫ ᱧᱩᱛᱩᱢ ᱠᱟᱱ ᱛᱟᱢᱟ? ᱟᱨ ᱱᱤᱭᱟᱹ ᱡᱚ ᱱᱚᱦᱚᱨ ᱨᱟᱹᱯᱩᱫ ᱠᱟᱱ ᱠᱷᱟᱱ ᱛᱮ ᱟᱨ ᱱᱤᱝᱠᱟᱛᱮ ᱰᱩᱵᱟᱹ ᱠᱟᱜ ᱠᱷᱟᱱ ᱛᱮ ᱵᱚᱞᱮ ᱪᱮᱫ ᱠᱚ ᱱᱤᱭᱟᱹ ᱠᱚᱨᱮᱱ ᱥᱟᱶᱛᱟ ᱥᱚᱢᱟᱡᱽ ᱨᱮᱱ ᱦᱚᱲ ᱠᱚᱣᱟᱜ ᱱᱩᱠᱥᱟᱱ ᱦᱩᱭ ᱠᱟᱱᱟ, ᱱᱤᱭᱟᱹ ᱞᱟᱹᱭ ᱢᱮ᱾ ᱦᱮᱸ, ᱤᱧ ᱫᱚ ᱯᱚᱛᱨᱟᱥ ᱵᱮᱥᱨᱟ, ᱯᱷᱩᱞᱵᱟᱲᱤᱭᱟᱹ ᱯᱚᱧᱪᱟᱭᱮᱛ, ᱯᱷᱩᱞᱵᱟᱲᱤᱭᱟᱹ ᱟᱹᱛᱩ ᱟᱨ ᱥᱚᱢᱟᱡᱽ ᱥᱮᱵᱚᱠ ᱠᱟᱹᱱᱟᱹᱧ ᱱᱚᱣᱟ ᱯᱷᱩᱞᱵᱟᱲᱤᱭᱟᱹ ᱯᱚᱧᱪᱟᱭᱮᱛ ᱨᱮᱱ᱾ ᱡᱚᱛᱚ ᱠᱷᱚᱱ ᱞᱟᱦᱟᱨᱮ ᱱᱚᱣᱟᱧ ᱨᱚᱲᱟ, ᱱᱚᱰᱮ ᱫᱚ ᱯᱷᱩᱞᱵᱟᱲᱤᱭᱟᱹ ᱦᱩᱭᱱᱟ, ᱢᱟᱠᱩᱪᱟᱹᱠ ᱦᱩᱭᱱᱟ, ᱜᱟᱢᱨᱟ ᱦᱩᱭᱱᱟ, ᱟᱨ ᱤᱱᱟᱹ ᱵᱟᱫ ᱱᱚᱣᱟ ᱜᱟᱰᱟ ᱠᱷᱚᱡ ᱩᱛᱛᱚᱨ ᱱᱟᱠᱷᱟ ᱵᱟᱜᱷᱟ ᱦᱩᱭᱱᱟ, ᱰᱩᱢᱨᱤᱭᱟ ᱦᱩᱭᱱᱟ, ᱡᱟᱝᱜᱤᱨᱟ ᱦᱩᱭᱱᱟ, ᱱᱩᱠᱩ ᱠᱚᱫᱚ ᱰᱩᱵᱟᱹ ᱛᱮ ᱟᱞᱮ ᱫᱚ ᱯᱨᱟᱭ, ᱢᱚᱛᱞᱚᱵ ᱦᱟᱨᱮᱠ ᱥᱟᱞ ᱟᱞᱮ ᱫᱚᱞᱮ ᱰᱩᱵᱟᱹ ᱨᱮᱱᱟᱜ ᱱᱚᱣᱟ ᱡᱷᱟᱸᱥᱟ ᱨᱮ ᱟᱞᱮ ᱫᱚᱞᱮ ᱯᱟᱲᱟᱣ ᱠᱟᱱᱟ᱾ ᱟᱫᱚ ᱱᱚᱣᱟ ᱫᱚ ᱱᱚᱝᱠᱟᱱᱟᱜ ᱥᱛᱷᱤᱛᱤ ᱠᱟᱱᱟ, ᱱᱚᱰᱮ ᱫᱚ ᱦᱟᱨᱮᱠ ᱥᱟᱞ ᱜᱮ ᱱᱚᱰᱮ ᱫᱚ ᱰᱩᱵᱟᱹ ᱦᱤᱡᱩᱜ ᱠᱟᱱᱟ᱾ ᱟᱨ ᱱᱚᱣᱟ ᱰᱩᱵᱟᱹ ᱫᱚ ᱱᱚᱣᱟ ᱤᱭᱟᱹᱛᱮ ᱱᱚᱣᱟ ᱰᱷᱮᱨᱚᱜ ᱠᱟᱱᱟ, ᱵᱚᱞᱮ ᱞᱟᱞᱢᱟᱹᱴᱤᱭᱟᱹ ᱠᱷᱚᱡ ᱯᱩᱨᱩᱵ ᱨᱮᱭᱟᱜ ᱫᱟᱜ ᱟᱨ ᱢᱮᱝᱜᱷᱤᱨ ᱨᱮᱱᱟᱜ ᱯᱩᱨᱩᱵ ᱥᱮᱱᱟᱜ ᱫᱟᱜ ᱟᱨ ᱤᱱᱟᱹ ᱠᱟᱛᱮ ᱵᱷᱟᱹᱜᱽᱲᱤᱭᱟ ᱠᱷᱚᱡ ᱫᱚᱠᱠᱷᱤᱱ ᱨᱮᱭᱟᱜ ᱫᱟᱜ, ᱡᱚᱛᱚ ᱱᱚᱣᱟ ᱫᱚ ᱟᱞᱮ ᱴᱷᱮᱡ ᱜᱮ ᱦᱤᱡᱩᱜ ᱠᱟᱱᱟ᱾ ᱟᱨ ᱱᱚᱝᱠᱟᱱᱟᱜ ᱜᱟᱰᱟ ᱠᱟᱱᱟ ᱱᱚᱣᱟ ᱫᱚ, ᱡᱮ ᱱᱚᱰᱮ ᱜᱮ ᱯᱟᱨᱚᱢᱚᱜ ᱠᱟᱱᱟ ᱱᱚᱣᱟ ᱠᱚ ᱫᱟᱜ ᱫᱚ᱾ ᱟᱨ ᱱᱚᱣᱟ ᱠᱚ ᱪᱟᱞᱛᱮ ᱛᱮ ᱟᱞᱮ ᱫᱚ ᱱᱚᱰᱮ ᱞᱮ, ᱟᱞᱮ ᱴᱷᱮᱡ ᱜᱮ ᱦᱤᱡᱩᱜ ᱠᱟᱱ ᱤᱭᱟᱹᱛᱮ ᱟᱞᱮ ᱫᱚ ᱱᱚᱣᱟ ᱨᱮᱱᱟᱜ ᱤᱭᱟᱹ ᱫᱚ, ᱚᱱᱟ ᱰᱩᱵᱟᱹ ᱫᱟᱜ ᱫᱚ ᱟᱞᱮ ᱴᱷᱮᱡ ᱜᱮ ᱦᱤᱡᱩᱜ ᱠᱟᱱᱟ᱾ ᱟᱨ ᱱᱚᱣᱟ ᱤᱭᱟᱹᱛᱮ, ᱟᱨ ᱱᱚᱰᱮ ᱫᱚ ᱥᱚᱸᱜᱮ ᱥᱚᱸᱜᱮ ᱛᱮ ᱱᱚᱝᱠᱟᱭᱮᱱᱟ, ᱡᱚ ᱚᱠᱟ ᱱᱟᱦᱟᱨ ᱢᱮᱱᱟᱜᱼᱟ ᱟᱞᱮ ᱴᱷᱮᱡ ᱫᱚ, ᱵᱟᱴᱮᱥᱚᱨ ᱱᱟᱦᱟᱨ, ᱱᱚᱣᱟ ᱨᱮ ᱛᱷᱚᱲᱟ ᱜᱟᱱ ᱚᱲᱪᱚᱱ ᱯᱟᱭᱫᱟ ᱠᱚᱞᱮ ᱠᱟᱱᱟ᱾ ᱟᱨ ᱱᱚᱣᱟ ᱵᱟᱴᱮᱥᱚᱨ ᱱᱟᱦᱟᱨ ᱟᱫᱷᱩᱱᱤᱠ ᱡᱩᱜᱽ ᱨᱮᱭᱟᱜ ᱱᱟᱦᱟᱨ ᱫᱚ ᱵᱟᱝ ᱠᱟᱱ ᱤᱭᱟᱹᱛᱮ, ᱱᱚᱣᱟ ᱫᱚ ᱫᱟᱜ ᱟᱲᱮᱜ ᱠᱟᱱᱟ᱾ ᱟᱨ ᱱᱚᱝᱠᱟᱛᱮ ᱟᱞᱮ ᱥᱮᱫ ᱫᱚ ᱯᱷᱩᱞᱵᱟᱲᱤᱭᱟᱹ, ᱢᱟᱠᱩᱪᱟᱹ, ᱜᱟᱢᱨᱟ, ᱟᱨ ᱤᱱᱟᱹ ᱠᱟᱛᱮ ᱚᱱᱟ ᱠᱷᱚᱡ ᱪᱮᱛᱟᱱ, ᱱᱚᱣᱟ ᱠᱷᱚᱡ ᱞᱟᱛᱟᱨ ᱥᱮᱫ ᱨᱮᱠᱚ ᱰᱩᱵᱩᱜ ᱠᱟᱱᱟ, ᱪᱮᱛᱟᱱ ᱥᱮᱫ ᱢᱟᱠᱩᱪᱟᱹ, ᱯᱷᱩᱞᱵᱟᱲᱤᱭᱟᱹ, ᱥᱟᱢᱫᱟ, ᱩᱱᱠᱩ ᱠᱚ ᱰᱩᱵᱩᱜ ᱠᱟᱱᱟ, ᱡᱟᱝᱜᱤᱨᱟ, ᱟᱨ ᱤᱱᱟᱹ ᱠᱟᱛᱮ ᱵᱟᱜᱷᱟ ᱦᱩᱭᱱᱟ, ᱰᱩᱢᱨᱤᱭᱟ ᱦᱩᱭᱱᱟ, ᱪᱟᱱᱪᱟᱠ ᱦᱩᱭᱱᱟ, ᱱᱩᱠᱩ ᱠᱚ ᱰᱩᱵᱟᱹᱜ ᱠᱟᱱᱟ᱾ ᱪᱟᱹᱯᱲᱤ ᱯᱚᱧᱪᱟᱭᱮᱛ ᱟᱨ ᱯᱷᱩᱞᱵᱟᱲᱤ ᱯᱚᱧᱪᱟᱭᱮᱛ ᱟᱨ ᱪᱟᱸᱫᱟ ᱯᱚᱧᱪᱟᱭᱮᱛ, ᱱᱚᱣᱟ ᱨᱮ ᱟᱞᱮ ᱫᱚ ᱦᱟᱨᱮᱠ ᱥᱟᱞ ᱱᱚᱣᱟ ᱨᱮᱱᱟᱜ ᱵᱷᱚᱜᱚᱛ, ᱢᱚᱛᱞᱚᱵ ᱟᱞᱮ ᱫᱚᱞᱮ ᱱᱚᱣᱟ ᱨᱮᱞᱮ ᱯᱮᱥᱟᱜ ᱠᱟᱱᱟᱞᱮ ᱦᱟᱨᱮᱠ ᱥᱟᱞ᱾ ᱟᱹᱰᱤ ᱱᱩᱠᱥᱟᱱ ᱦᱩᱭᱩᱜ ᱠᱟᱱᱟ᱾ ᱫᱚᱥᱟᱨᱟ, ᱡᱩᱫᱤ ᱱᱚᱣᱟ ᱯᱩᱞ ᱡᱩᱫᱤ ᱢᱚᱡᱽ ᱞᱮᱠᱟᱛᱮ ᱵᱮᱱᱟᱣ ᱞᱮᱱᱠᱷᱟᱡ, ᱟᱫᱷᱩᱱᱤᱠ ᱰᱷᱟᱝ, ᱢᱚᱛᱞᱚᱵ ᱱᱚᱣᱟ ᱠᱚ ᱯᱩᱞ ᱛᱷᱚᱲᱟ ᱟᱫᱷᱩᱱᱤᱠ ᱰᱷᱟᱝ ᱛᱮ ᱦᱩᱭ ᱞᱮᱱᱠᱷᱟᱡ, ᱛᱚᱵᱮ ᱫᱚ ᱵᱤᱱᱟᱹ ᱦᱟᱥᱟ ᱟᱨ ᱵᱤᱱᱟᱹ ᱤᱭᱟᱹᱛᱮ, ᱡᱩᱫᱤ ᱱᱚᱝᱠᱟᱱᱟᱜ ᱤᱭᱟᱹᱛᱮ ᱢᱮᱲᱦᱮᱫ ᱛᱮ ᱠᱷᱟᱹᱞᱤ ᱵᱮᱱᱟᱣ ᱞᱮᱱᱠᱷᱟᱡ, ᱛᱚᱵᱮ ᱫᱚ ᱱᱚᱝᱠᱟᱱᱟᱜ ᱥᱛᱷᱤᱛᱤ ᱫᱚ ᱵᱟᱝ ᱦᱩᱭᱩᱜᱼᱟ᱾ ᱱᱚᱣᱟ ᱠᱚ ᱫᱟᱜ ᱫᱚ ᱛᱟᱵᱚᱜᱼᱟ, ᱰᱩᱵᱟᱹ ᱫᱤᱱ ᱯᱟᱨᱚᱢᱮᱱᱟ, ᱟᱨ ᱱᱤᱛᱚᱜ ᱵᱟᱫ ᱵᱟᱹᱠᱤ ᱫᱤᱱ ᱮᱥᱮᱫᱚᱜᱼᱟ᱾ ᱟᱫᱚ ᱚᱱᱠᱟᱱᱟᱜ ᱥᱛᱷᱤᱛᱤ ᱟᱫᱷᱟᱨ ᱛᱮ, ᱱᱚᱣᱟ ᱢᱚᱰᱮᱞᱤᱝ ᱡᱩᱜᱽ ᱟᱫᱷᱟᱨ ᱛᱮ ᱡᱩᱫᱤ ᱱᱚᱰᱮ ᱠᱚ ᱵᱮᱱᱟᱣ ᱞᱮᱠᱷᱟᱡ, ᱛᱚᱵᱮ ᱱᱚᱣᱟ ᱠᱚᱫᱚ ᱟᱞᱮ ᱠᱚᱫᱚ ᱱᱚᱣᱟ ᱨᱮᱱᱟᱜ ᱤᱭᱟᱹ ᱫᱚ, ᱥᱛᱷᱤᱛᱤ ᱫᱚ ᱤᱭᱟᱹ ᱩᱴᱷᱟᱹᱣ ᱫᱚ ᱵᱟᱝ ᱦᱩᱭᱩᱜ ᱛᱟᱞᱮᱭᱟ᱾ ᱟᱨ ᱦᱟᱨᱮᱠ ᱥᱟᱞ ᱡᱚ ᱤᱱᱫᱨᱟ ᱟᱵᱟᱥ ᱦᱚᱸ ᱦᱩᱭᱩᱜ ᱠᱟᱱᱟ, ᱚᱱᱟ ᱦᱚᱸ ᱥᱛᱷᱤᱛᱤ ᱵᱟᱹᱲᱤᱡᱚᱜ ᱠᱟᱱᱟ, ᱚᱱᱟ ᱦᱚᱸ ᱞᱟᱹᱢᱫᱩᱵᱚᱜ ᱠᱟᱱᱟ, ᱚᱠᱟ ᱦᱟᱥᱟ ᱚᱲᱟᱜ ᱢᱮᱱᱟᱜᱼᱟ, ᱚᱱᱟ ᱦᱚᱸ ᱞᱟᱹᱢᱫᱩᱵᱚᱜ ᱠᱟᱱᱟ᱾ ᱢᱟᱞ ᱢᱟᱣᱮᱥᱤ, ᱚᱱᱟ ᱦᱚᱸ ᱠᱚ ᱤᱭᱟᱹ ᱟᱹᱛᱤᱧ ᱟᱨ ᱤᱭᱟᱹ ᱠᱚᱨᱮᱱᱟᱜ, ᱚᱱᱟ ᱠᱚᱦᱚᱸ ᱠᱚ ᱰᱩᱵᱟᱹ ᱠᱟᱛᱮ ᱠᱚ ᱪᱟᱞᱟᱜ ᱠᱟᱱ ᱛᱟᱞᱮᱭᱟ᱾ ᱟᱨ ᱮᱢᱟᱱ ᱛᱮᱭᱟᱜ ᱥᱤᱢ ᱥᱩᱠᱨᱤ ᱮᱢᱟᱱ ᱛᱮᱱ ᱠᱚ, ᱚᱱᱟ ᱠᱚ ᱥᱛᱷᱤᱛᱤ ᱟᱫᱷᱟᱨ ᱛᱮ ᱟᱞᱮᱭᱟᱜ ᱫᱚ ᱥᱛᱷᱤᱛᱤ ᱫᱚ ᱵᱟᱹᱲᱤᱡ ᱜᱮᱭᱟ ᱱᱚᱸᱰᱮᱱᱟᱜ ᱫᱚ᱾ ᱟᱫᱚ ᱱᱚᱣᱟ ᱤᱭᱟᱹᱛᱤᱧ ᱢᱮᱱᱫᱟ, ᱱᱚᱣᱟ ᱟᱫᱷᱩᱱᱤᱠ ᱡᱩᱜᱽ ᱨᱮ ᱡᱩᱫᱤ ᱱᱚᱣᱟ ᱦᱩᱭ ᱞᱮᱱᱠᱷᱟᱡ, ᱱᱚᱣᱟ ᱦᱩᱭ ᱞᱮᱱᱠᱷᱟᱡ ᱵᱚᱞᱮ ᱱᱤᱛᱚᱜ ᱵᱚᱨᱛᱚᱢᱟᱱ ᱥᱟᱝᱥᱚᱫ ᱱᱤᱥᱤᱠᱟᱱᱛ ᱫᱩᱵᱮ ᱟᱨ ᱱᱤᱛᱚᱜ ᱵᱚᱨᱛᱚᱢᱟᱱ ᱵᱤᱫᱷᱟᱭᱤᱠᱟ ᱫᱤᱯᱤᱠᱟ ᱯᱟᱱᱰᱮ ᱥᱤᱝ, ᱱᱩᱠᱩ ᱵᱟᱱᱟᱨ ᱴᱷᱮᱱ ᱟᱨᱚᱡᱚᱜᱼᱟ, ᱡᱩᱫᱤ ᱱᱚᱣᱟ ᱡᱩᱫᱤ ᱟᱹᱠᱤᱱ ᱠᱤᱱ ᱱᱤᱵᱮᱫᱚᱱ ᱫᱟᱲᱮᱭᱟᱜ ᱠᱟᱱ ᱠᱷᱟᱡ, ᱵᱚᱞᱮ ᱱᱚᱣᱟ ᱟᱫᱷᱩᱱᱤᱠ ᱡᱩᱜᱽ ᱨᱮᱭᱟᱜ ᱱᱚᱰᱮ ᱯᱩᱞ ᱦᱳᱱᱟ ᱪᱟᱦᱤᱭᱮ᱾ ᱟᱫᱚ ᱚᱱᱟ ᱦᱤᱥᱟᱹᱵ ᱛᱮ ᱱᱩᱠᱤᱱ ᱱᱚᱝᱠᱟ ᱫᱟᱲᱮᱭᱟᱜ ᱠᱟᱱ ᱠᱷᱟᱡ ᱛᱚᱵᱮ ᱫᱚ ᱟᱹᱰᱤ ᱢᱚᱡᱽ ᱦᱩᱭᱩᱜᱼᱟ᱾ ᱟᱨ ᱱᱚᱝᱠᱟᱱᱟᱜ ᱥᱛᱷᱤᱛᱤ ᱫᱚ ᱧᱮᱞᱚᱜᱚᱜ ᱫᱚ ᱫᱚᱵᱟᱨᱟ ᱫᱚ ᱵᱟᱝ ᱦᱩᱭᱩᱜᱼᱟ᱾ ᱟᱨ ᱫᱟᱜ ᱫᱚ ᱟᱹᱰᱤ ᱢᱚᱡᱽ ᱜᱮ ᱯᱟᱨᱚᱢᱚᱜᱼᱟ᱾ ᱢᱮᱱᱠᱷᱟᱱ ᱱᱤᱛᱚᱜ ᱥᱛᱷᱤᱛᱤ ᱚᱠᱟ ᱟᱫᱷᱟᱨ ᱛᱮ ᱵᱮᱱᱟᱣ ᱠᱟᱱ ᱛᱟᱦᱮᱸᱫ ᱞᱟᱦᱟᱛᱮ, ᱛᱚ ᱚᱱᱟ ᱟᱫᱷᱟᱨ ᱛᱮ ᱟᱞᱮ ᱫᱚ ᱱᱤᱛᱚᱜ ᱞᱮ ᱰᱩᱵᱟᱹᱜ ᱠᱟᱱ ᱜᱮᱭᱟ᱾ ᱟᱫᱚ ᱚᱱᱟ ᱠᱚ ᱥᱛᱷᱤᱛᱤ ᱫᱚ ᱵᱟᱝ ᱦᱩᱭᱩᱜ ᱞᱮᱠ ᱠᱟᱱᱟ᱾ ᱟᱫᱚ ᱚᱱᱟ ᱤᱭᱟᱹᱛᱮ ᱤᱧ ᱱᱚᱣᱟᱧ ᱢᱮᱱᱟ, ᱵᱚᱞᱮ ᱟᱫᱷᱩᱱᱤᱠ ᱟᱫᱷᱟᱨ ᱛᱮ ᱱᱚᱣᱟ ᱯᱩᱞ ᱵᱮᱱᱟᱣ ᱞᱮᱠ ᱠᱟᱱᱟ᱾ ᱟᱨ ᱱᱚᱣᱟ ᱯᱩᱞ ᱵᱮᱱᱟᱣ ᱞᱮᱱᱠᱷᱟᱡ ᱛᱚᱵᱮ ᱫᱚ ᱚᱱᱠᱟᱱᱟᱜ ᱥᱛᱷᱤᱛᱤ ᱫᱚ ᱵᱟᱝ ᱡᱟᱱᱟᱢᱚᱜᱼᱟ᱾ ᱱᱚᱣᱟ ᱠᱚ ᱠᱟᱛᱮ ᱤᱧ ᱢᱩᱪᱟᱹᱫ ᱠᱟᱫᱟ᱾ ᱛᱚᱵᱮ ᱵᱚᱱ ᱵᱟᱲᱟᱭ ᱠᱮᱫ ᱱᱚᱰᱮ ᱟᱥᱯᱟᱥ ᱨᱮᱱ ᱥᱟᱶᱛᱟᱞ ᱜᱟᱢᱟᱡᱽ ᱨᱮᱱ ᱦᱚᱲ ᱴᱷᱮᱱ ᱠᱷᱚᱡ, ᱛᱚ ᱟᱨ ᱵᱚᱱ ᱧᱮᱞᱮᱫ ᱠᱟᱱ ᱱᱤᱭᱟᱹ ᱥᱛᱷᱤᱛᱤ ᱱᱤᱝᱠᱟ ᱫᱚ ᱥᱟᱱᱟᱢ ᱥᱟᱶᱛᱟᱞ ᱥᱚᱢᱟᱡᱽ ᱨᱮᱱ ᱞᱟᱹᱜᱤᱫ ᱫᱚ ᱟᱹᱰᱤ ᱢᱟᱨᱟᱝ ᱠᱷᱟᱛᱨᱟ ᱦᱩᱭ ᱫᱟᱲᱮᱭᱟᱜᱼᱟ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾